ᱜᱟᱛᱮ ᱠᱚ, ᱛᱮᱦᱮᱧ ᱫᱚ 30ᱥᱮ ᱡᱩᱱ, ᱚᱱᱟᱛᱮ ᱥᱠᱩᱞ ᱠᱷᱚᱱᱟᱜ ᱦᱩᱞ ᱢᱟᱦᱟ ᱢᱟᱱᱟᱣ ᱦᱩᱭᱩᱜᱼᱟ᱾ ᱟᱨ ᱛᱮᱦᱮᱧ ᱫᱚ ᱠᱟᱹᱴᱤᱡ ᱯᱨᱳᱜᱨᱟᱢ ᱢᱮᱱᱟᱜ ᱟᱠᱟᱫᱟ ᱥᱠᱩᱞ ᱨᱮ᱾ ᱛᱮᱦᱮᱧ ᱫᱚ ᱥᱮᱨ ᱢᱤᱫᱴᱟᱝ ᱠᱚ ᱨᱤᱴᱟᱨᱱ ᱮᱭᱟ, ᱛᱚ ᱚᱱᱟ ᱠᱷᱟᱹᱛᱤᱨ ᱛᱮ ᱥᱩᱥᱟᱹᱨ ᱫᱟᱫᱟ ᱛᱟᱹᱠᱤᱱᱟᱜ ᱵᱟᱭᱤᱠ ᱨᱮ ᱫᱮᱡ ᱠᱟᱛᱮ ᱤᱧᱤᱧ ᱦᱮᱡ ᱮᱱᱟ ᱥᱠᱩᱞ᱾ ᱪᱮᱫᱟᱜ ᱥᱮ ᱚᱱᱩᱥᱴᱷᱟᱱ ᱨᱮᱱᱟᱜ ᱡᱷᱚᱛᱚ ᱫᱟᱭᱤᱛᱛᱚ ᱟᱞᱮ ᱠᱚ ᱮᱢ ᱠᱟᱜ ᱞᱮᱭᱟ᱾ ᱟᱨ ᱪᱟᱞᱟᱣ ᱛᱚᱨᱟ ᱜᱮ ᱱᱚᱰᱮ ᱵᱮᱞᱩᱱ ᱠᱚᱞᱮ ᱥᱟᱡᱟᱣ ᱮᱫᱟ᱾ ᱟᱨ ᱱᱚᱰᱮ ᱜᱳᱞᱰᱮᱱ ᱟᱨ ᱦᱳᱣᱟᱭᱤᱴ ᱠᱟᱞᱟᱨ ᱨᱮᱱᱟᱜ ᱵᱮᱞᱩᱱ ᱠᱚᱞᱮ ᱟᱹᱜᱩ ᱠᱮᱫᱟ᱾ ᱟᱨ ᱱᱩᱭ ᱡᱟᱦᱟᱸᱭ ᱯᱮ ᱧᱮᱞᱮ ᱠᱟᱱᱟ, ᱚᱠᱚᱭ ᱠᱟᱱᱟᱭ ᱵᱟᱹᱧ ᱵᱟᱲᱟᱭᱟ, ᱢᱮᱱᱠᱷᱟᱱ ᱧᱮᱞ ᱫᱚ ᱧᱮᱞᱚᱜ ᱠᱟᱱᱟᱭ ᱢᱟᱹᱱᱢᱤ ᱞᱮᱠᱟ ᱜᱮ᱾ ᱟᱨ ᱤᱧ ᱱᱚᱰᱮ ᱵᱮᱞᱩᱱ ᱠᱚᱧ ᱴᱟᱸᱜᱟᱣ ᱮᱫᱟ, ᱠᱟᱹᱴᱤᱡ ᱪᱟᱞᱟᱝ ᱦᱚᱸ ᱵᱟᱭ ᱦᱮᱞᱯᱤᱧ ᱠᱟᱱᱟ᱾ ᱟᱨ ᱜᱟᱛᱮ ᱠᱚ, ᱛᱮᱦᱮᱧ ᱫᱚ ᱫᱤᱠᱩ ᱥᱟᱱᱛᱟᱲ ᱢᱮᱥᱟ ᱠᱟᱛᱮ ᱠᱚ ᱰᱟᱱᱥ ᱞᱟᱹᱜᱤᱫ, ᱚᱱᱟᱛᱮ ᱛᱮᱦᱮᱧ ᱫᱚ ᱟᱹᱰᱤ ᱢᱚᱡᱟ ᱧᱟᱢ ᱞᱟᱹᱜᱤᱫᱚᱜ ᱠᱟᱱᱟ᱾ ᱚᱱᱟ ᱞᱟᱦᱟᱛᱮ ᱟᱞᱮ ᱥᱠᱩᱞ ᱛᱚᱨᱚᱯ ᱠᱷᱚᱱ ᱦᱩᱞ ᱢᱟᱦᱟ ᱞᱮ ᱢᱟᱱᱟᱣ ᱠᱮᱜᱼᱟ ᱠᱤᱪᱷᱩ ᱜᱟᱱ ᱥᱠᱩᱞ ᱜᱤᱫᱽᱨᱟᱹ ᱤᱫᱤ ᱠᱟᱛᱮ᱾ ᱟᱨ ᱚᱸᱰᱮ ᱠᱷᱚᱱ ᱦᱮᱡ ᱠᱟᱛᱮ ᱟᱞᱮ ᱥᱤᱵᱷᱤᱠ ᱨᱮᱱᱟᱜ ᱪᱟᱹᱠᱨᱤ ᱠᱚ ᱮᱢᱟᱫ ᱞᱮᱭᱟ, ᱡᱟᱦᱟᱸ ᱫᱚ ᱤᱧ ᱢᱚᱴᱮ ᱜᱮ ᱵᱟᱝ ᱤᱧ ᱠᱩᱥᱤᱭᱟᱜ ᱠᱟᱱ ᱛᱟᱦᱮᱸᱫ᱾ ᱟᱨ ᱜᱟᱛᱮ ᱠᱚ, ᱱᱚᱰᱮ ᱯᱷᱟᱭᱱᱟᱞᱤ ᱦᱚᱞ ᱠᱚ ᱯᱮᱨᱮᱡ ᱟᱠᱟᱱᱟ᱾ ᱟᱨ ᱱᱚᱰᱮ ᱞᱮᱰᱤ ᱵᱷᱚᱞᱮᱱᱴᱤᱭᱟᱨ ᱦᱚᱸ ᱢᱮᱱᱟᱜ ᱟᱠᱟᱫᱮᱭᱟ, ᱩᱱᱤ ᱫᱚ ᱯᱩᱞᱤᱥ ᱪᱟᱹᱠᱨᱤ ᱠᱷᱚᱭᱮᱫ ᱛᱟᱦᱮᱸᱫ, ᱢᱮᱱᱠᱷᱟᱱ ᱥᱤᱵᱷᱤᱠ ᱪᱟᱹᱠᱨᱤ ᱠᱚ ᱮᱢᱟᱫᱮᱭᱟ᱾ ᱟᱨ ᱤᱧ ᱫᱚ ᱱᱚᱰᱮ ᱥᱤᱵᱷᱤᱠ ᱨᱮᱱᱟᱜ ᱪᱟᱹᱠᱨᱤ ᱜᱮ ᱟᱹᱰᱤ ᱱᱟᱯᱟᱭ ᱛᱮᱧ ᱯᱟᱞᱚᱱᱮᱫ ᱛᱤᱧᱟᱹ᱾ ᱟᱨ ᱜᱟᱛᱮ ᱠᱚ, ᱱᱚᱰᱮ ᱯᱨᱳᱜᱨᱟᱢ ᱯᱩᱨᱟᱹ ᱯᱷᱟᱴᱟᱯᱷᱟᱴᱤ ᱪᱟᱹᱞᱩ ᱟᱠᱟᱱᱟ᱾ ᱟᱨ ᱟᱯᱮ ᱥᱮᱫ ᱡᱩᱫᱤ ᱵᱷᱚᱞᱮᱱᱴᱤᱭᱟᱨ ᱠᱚ ᱠᱚᱢ ᱜᱮᱭᱟ, ᱟᱞᱮ ᱞᱮᱰᱤ ᱵᱷᱚᱞᱮᱱᱴᱤᱭᱟᱨ ᱯᱮ ᱤᱫᱤ ᱫᱟᱲᱮᱭᱟᱭᱟ᱾ ᱚᱱᱟ ᱛᱟᱭᱱᱚᱢ ᱜᱟᱛᱮ ᱠᱚ, ᱱᱤᱛᱚᱜ ᱫᱚ ᱠᱟᱹᱴᱤᱡ ᱫᱟᱠᱟ ᱡᱚᱢ ᱦᱩᱭᱩᱜᱼᱟ, ᱪᱮᱫᱟᱜ ᱥᱮ 12ᱴᱟ ᱜᱟᱱ ᱵᱟᱡᱟᱜ ᱠᱟᱱᱟ, ᱠᱟᱹᱴᱤᱡ ᱨᱮᱸᱜᱮᱡ ᱦᱚᱸ ᱨᱮᱸᱜᱮᱡ᱾ ᱟᱨ ᱱᱩᱠᱤᱱ ᱵᱟᱱᱟ ᱦᱚᱲᱟᱜ ᱫᱚ ᱠᱟᱛᱷᱟ ᱫᱚ ᱟᱞᱚᱯᱮ ᱞᱟᱹᱭᱟ, ᱥᱮᱛᱟᱜ ᱠᱷᱚᱱ ᱠᱤᱱ ᱞᱟᱹᱭ ᱠᱮᱫᱟ ᱥᱩᱫᱷᱩ ᱡᱚᱢ ᱟᱨ ᱡᱚᱢ, ᱟᱨ ᱱᱚᱝᱠᱟ ᱠᱤᱱ ᱡᱚᱢ ᱠᱮᱜᱼᱟ ᱡᱮ ᱡᱚᱢ ᱪᱟᱵᱟ ᱠᱮᱜᱼᱟ ᱠᱤᱱ᱾ ᱢᱟ ᱮᱱᱠᱷᱟᱱ ᱜᱟᱛᱮ ᱠᱚ, ᱪᱚᱞᱚ ᱵᱟᱭ᱾